ᱛᱮ, ᱱᱟᱥᱮ ᱱᱟᱥᱮ ᱛᱮ ᱫᱤᱞ ᱢᱮ ᱡᱟᱜᱟ ᱯᱭᱟᱨ ᱨᱮ᱾ ᱫᱷᱤᱨᱮ ᱫᱷᱤᱨᱮ ᱦᱚᱞᱮ ᱦᱚᱞᱮ ᱤᱧ ᱡᱤᱭᱟ ᱵᱮᱠᱨᱟᱨ᱾ ᱵᱟᱹᱭ ᱵᱟᱹᱭ ᱛᱮ ᱱᱟᱥᱮ ᱱᱟᱥᱮ ᱛᱮ ᱫᱤᱞ ᱢᱮ ᱡᱟᱜᱟ ᱯᱭᱟᱨ ᱨᱮ᱾ ᱫᱷᱤᱨᱮ ᱫᱷᱤᱨᱮ ᱦᱚᱞᱮ ᱦᱚᱞᱮ ᱤᱧ ᱡᱤᱭᱟ ᱵᱮᱠᱨᱟᱨ᱾ ᱫᱩᱞᱟᱹᱲ ᱛᱮᱛᱟᱝ ᱢᱚᱱ ᱨᱮ ᱥᱤᱨᱡᱟᱹᱣᱮᱱ, ᱜᱟᱛᱮ ᱞᱟᱹᱜᱤᱫ ᱢᱚᱱ ᱛᱟᱨᱥᱟᱣᱮᱱ᱾ ᱫᱩᱞᱟᱹᱲ ᱛᱮᱛᱟᱝ ᱢᱚᱱ ᱨᱮ ᱥᱤᱨᱡᱟᱹᱣᱮᱱ, ᱜᱟᱛᱮ ᱞᱟᱹᱜᱤᱫ ᱢᱚᱱ ᱛᱟᱨᱥᱟᱣᱮᱱ᱾ ᱢᱟᱥᱮ ᱟᱢ ᱨᱮᱜᱮ ᱤᱧᱟᱹᱜ ᱢᱚᱱᱮ ᱢᱟ ᱛᱚᱞᱮᱱ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱥᱟᱶᱛᱮ ᱟᱹᱰᱤ ᱢᱚᱡᱽ ᱜᱮ ᱟᱹᱭᱠᱟᱹᱣ ᱮᱱᱟ, ᱥᱟᱶᱛᱮ ᱛᱤᱱᱟᱹᱜ ᱦᱤᱨᱳ ᱦᱤᱨᱳᱭᱤᱱ ᱠᱚ ᱠᱟᱹᱢᱤ ᱟᱠᱟᱫ ᱛᱟᱵᱚᱱᱟ, ᱥᱟᱶᱛᱮ ᱟᱨᱴᱤᱥᱴ ᱠᱚ ᱠᱟᱹᱢᱤ ᱟᱠᱟᱫ ᱛᱟᱵᱚᱱᱟ, ᱰᱟᱭᱨᱮᱠᱴᱚᱨ ᱠᱚ ᱟᱹᱰᱤ ᱢᱚᱡᱽ ᱜᱮ ᱱᱤᱭᱟᱹ ᱠᱚ ᱠᱟᱹᱢᱤ ᱟᱠᱟᱫ ᱛᱟᱵᱚᱱᱟ᱾ ᱥᱟᱶᱛᱮ ᱦᱤᱨᱳ ᱦᱤᱨᱳᱭᱤᱱ ᱫᱚᱠᱤᱱ ᱱᱟᱣᱟ ᱜᱮᱭᱟ, ᱢᱮᱱᱠᱷᱟᱱ ᱟᱹᱰᱤ ᱢᱚᱡᱽ ᱠᱤᱱ ᱵᱮᱱᱟᱣ ᱟᱠᱟᱫ ᱛᱟᱵᱚᱱᱟ ᱱᱤᱭᱟᱹ ᱨᱮ, ᱴᱷᱤᱠ ᱜᱮᱭᱟ᱾ ᱛᱚ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱱᱟᱥᱮ ᱱᱟᱥᱮ ᱛᱮ, ᱟᱨ ᱫᱩᱞᱟᱹᱲᱟᱭ ᱠᱟᱱᱟᱭ ᱠᱚᱲᱟ ᱜᱮ ᱞᱟᱦᱟ ᱫᱚᱭ ᱢᱮᱱᱫᱟ ᱱᱟᱥᱮ ᱱᱟᱥᱮ ᱛᱮ, ᱛᱚ ᱚᱱᱟ ᱤᱭᱟᱹᱛᱮ ᱴᱟᱭᱴᱮᱞ ᱦᱚᱸ ᱚᱱᱠᱟ ᱠᱚ ᱮᱢ ᱟᱠᱟᱫ ᱛᱟᱵᱚᱱᱟ ᱱᱟᱥᱮ ᱱᱟᱥᱮ ᱛᱮ᱾ ᱟᱨᱴᱤᱥᱴ ᱫᱚ ᱠᱟᱱ ᱛᱟᱵᱚᱱᱟ ᱵᱟᱹᱵᱩᱨᱟᱢ ᱵᱳᱨᱳ ᱥᱟᱶᱛᱮ ᱥᱨᱤᱢᱚᱛᱤ ᱦᱟᱸᱥᱫᱟ, ᱟᱨ ᱥᱤᱝᱜᱟᱨ ᱫᱚ ᱠᱟᱱ ᱛᱟᱵᱚᱱᱟ ᱥᱴᱤᱯᱷᱮᱱ ᱴᱩᱰᱩ ᱥᱟᱶᱛᱮ ᱢᱚᱱᱤᱠᱟ ᱵᱮᱥᱨᱟ, ᱟᱨ ᱞᱤᱨᱤᱠᱥ ᱫᱚ ᱥᱟᱡᱟᱣ ᱟᱠᱟᱫ ᱛᱟᱵᱚᱱᱟ ᱪᱩᱱᱠᱟᱹ ᱢᱩᱨᱢᱩ, ᱟᱨ ᱢᱤᱭᱩᱡᱤᱠ ᱫᱚ ᱮᱢ ᱟᱠᱟᱫᱟ ᱥᱴᱤᱯᱷᱮᱱ ᱴᱩᱰᱩ ᱥᱟᱶᱛᱮ ᱯᱚᱨᱤᱛᱳᱥ ᱢᱩᱨᱢᱩ, ᱡᱟᱦᱟᱸ ᱫᱚ ᱟᱹᱰᱤ ᱢᱚᱡᱽ ᱱᱩᱠᱤᱱ ᱢᱤᱭᱩᱡᱤᱠ ᱠᱤᱱ ᱮᱢ ᱵᱟᱲᱟᱭᱟ, ᱡᱟᱦᱟᱸ ᱫᱚ ᱫᱩᱢᱠᱟ ᱨᱮᱱ ᱠᱟᱱᱟ ᱠᱤᱱ ᱥᱴᱤᱯᱷᱮᱱ ᱴᱩᱰᱩ ᱥᱟᱶᱛᱮ ᱯᱚᱨᱤᱛᱳᱥ ᱢᱩᱨᱢᱩ᱾ ᱛᱚ ᱩᱱᱠᱤᱱ ᱫᱚᱞ ᱠᱟᱛᱮ ᱟᱹᱰᱤ ᱢᱚᱡᱽ ᱢᱤᱭᱩᱡᱤᱠ ᱠᱤᱱ ᱮᱢ ᱠᱟᱫᱟ, ᱥᱟᱡᱟᱣ ᱠᱟᱫᱟ ᱠᱤᱱ᱾ ᱥᱟᱶᱛᱮ ᱥᱴᱩᱰᱤᱭᱳ ᱫᱚ ᱠᱟᱱ ᱛᱟᱵᱚᱱᱟ ᱥᱴᱤᱯᱷᱮᱱ ᱴᱩᱰᱩ ᱥᱴᱩᱰᱤᱭᱳ ᱫᱩᱢᱠᱟ ᱥᱮᱫ ᱠᱷᱚᱱ, ᱟᱨ ᱥᱟᱶᱛᱮ ᱠᱚᱱᱥᱮᱯᱴ ᱫᱚ ᱰᱟᱭᱨᱮᱠᱴᱚᱨ ᱟᱨ ᱰᱮᱵᱷᱤᱰ ᱢᱟᱨᱟᱱᱰᱤ ᱠᱟᱱ ᱛᱟᱵᱚᱱᱟ, ᱥᱟᱶᱛᱮ ᱯᱨᱚᱰᱟᱠᱥᱚᱱ ᱠᱟᱫᱟ ᱠᱟᱱ ᱛᱟᱵᱚᱱᱟ ᱵᱟᱞᱮ ᱯᱚᱦᱟ ᱚᱯᱷᱤᱥᱤᱭᱟᱞ ᱜᱮ, ᱥᱟᱶᱛᱮ ᱯᱳᱥᱴᱟᱨ ᱠᱚᱭ ᱰᱤᱡᱟᱭᱤᱱ ᱠᱟᱫ ᱛᱟᱵᱚᱱᱟ ᱥᱮ ᱯᱨᱚᱰᱟᱠᱥᱚᱱ ᱫᱚ ᱠᱟᱱ ᱛᱟᱵᱚᱱᱟ DRSK studio, ᱡᱟᱦᱟᱸ ᱫᱚ ᱠᱤᱥᱟᱱᱜᱚᱸᱡᱽ ᱥᱮᱫ ᱠᱷᱚᱱ ᱠᱟᱱᱟ᱾ ᱥᱟᱶᱛᱮ ᱢᱮᱠᱟᱯ ᱟᱨᱴᱤᱥᱴ ᱠᱚ ᱠᱟᱱᱟᱭ, ᱥᱟᱶᱛᱮ ᱠᱟᱥᱴᱚᱢ ᱰᱤᱡᱟᱭᱤᱱ ᱠᱚ, ᱠᱤᱪᱨᱤᱡ ᱠᱚ ᱡᱚᱛᱚᱭ ᱵᱚᱫᱚᱞ ᱵᱟᱲᱟ ᱟᱠᱟᱫ ᱠᱚᱣᱟ, ᱥᱟᱶᱛᱮ ᱞᱟᱹᱭ ᱟᱠᱟᱫ ᱠᱚᱣᱟ ᱱᱤᱭᱟᱹ ᱠᱤᱪᱨᱤᱡ ᱨᱮ ᱰᱟᱱᱥ ᱛᱟᱵᱚᱱ ᱯᱮ᱾ ᱛᱚ ᱩᱱᱤ ᱫᱚ ᱠᱟᱱᱟᱭ ᱥᱩᱱᱤᱛᱟ ᱥᱟᱶᱛᱮ ᱯᱷᱩᱞᱢᱩᱱᱤ, ᱟᱨ ᱰᱚᱵ ᱥᱟᱶᱛᱮ ᱮᱰᱤᱴ ᱠᱟᱫ ᱛᱟᱵᱚᱱᱟ ᱟᱨ ᱠᱟᱞᱟᱨ ᱜᱨᱮᱰᱤᱝ ᱠᱟᱫ ᱛᱟᱵᱚᱱᱟ ᱩᱱᱤ ᱫᱚ ᱰᱮᱵᱷᱤᱰ ᱢᱟᱨᱟᱱᱰᱤ ᱠᱟᱱᱟ᱾ ᱛᱚ ᱜᱟᱛᱮ ᱠᱚ, ᱱᱤᱭᱟᱹ ᱫᱚ ᱟᱹᱰᱤ ᱴᱟᱴᱠᱟ ᱭᱩᱴᱩᱵ ᱪᱮᱱᱮᱞ ᱵᱟᱞᱮ ᱯᱚᱦᱟ ᱚᱯᱷᱤᱥᱤᱭᱟᱞ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ ᱦᱟᱸᱜ, ᱡᱟᱦᱟᱸ ᱫᱚ ᱟᱹᱰᱤ ᱞᱚᱜᱚᱱ ᱜᱮᱠᱚ ᱱᱤᱭᱟᱹ ᱦᱟᱸᱜ ᱠᱚ ᱨᱤᱞᱤᱡᱽ ᱛᱟᱵᱚᱱᱟ, ᱪᱮᱫᱟᱜ ᱥᱮ 5-6 ᱫᱤᱱ ᱫᱚ ᱦᱩᱭᱱᱟ ᱱᱤᱭᱟᱹ ᱯᱨᱳᱢᱳ ᱵᱷᱤᱰᱤᱭᱳ᱾ ᱛᱚ ᱟᱹᱰᱤ ᱞᱚᱜᱚᱱ ᱜᱮ ᱦᱟᱸᱜ 2-3 ᱫᱤᱱ ᱵᱷᱤᱛᱨᱤ ᱨᱮᱜᱮ ᱱᱤᱭᱟᱹ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱰᱤᱥᱠᱨᱤᱯᱥᱚᱱ ᱞᱟᱛᱟᱨ ᱨᱮᱱᱟᱜ ᱦᱟᱸᱜ ᱵᱷᱤᱰᱤᱭᱳ ᱠᱞᱤᱯ, ᱚᱱᱟ ᱠᱞᱤᱯ ᱧᱮᱞ ᱠᱟᱛᱮ ᱟᱯᱮ ᱮᱱᱡᱚᱭ ᱦᱟᱛᱟᱲ ᱯᱮ, ᱥᱟᱶᱛᱮ ᱮᱱᱴᱟᱨᱴᱮᱱᱢᱮᱱᱴ ᱦᱟᱛᱟᱲ ᱯᱮ, ᱟᱨ ᱥᱟᱶᱛᱮ ᱵᱟᱞᱮ ᱯᱚᱦᱟ ᱚᱯᱷᱤᱥᱤᱭᱟᱞ ᱭᱩᱴᱩᱵ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱤᱱᱟᱹ ᱵᱟᱫ ᱢᱚᱡᱽ ᱢᱚᱡᱽ ᱥᱟᱱᱛᱟᱞᱤ ᱯᱨᱳᱢᱳ ᱵᱷᱤᱰᱤᱭᱳ ᱥᱮ ᱯᱷᱩᱞ ᱵᱷᱤᱰᱤᱭᱳ ᱟᱹᱜᱩ ᱨᱮᱭᱟᱜ ᱠᱩᱨᱩᱢᱩᱴᱩᱭ ᱛᱟᱦᱮᱱ ᱛᱟᱵᱚᱱᱟ, ᱥᱟᱶᱛᱮ ᱟᱹᱰᱤ ᱢᱚᱡᱽ ᱮᱱᱴᱟᱨᱴᱮᱱᱢᱮᱱᱴ ᱛᱟᱵᱚᱱᱟ᱾ ᱛᱚ ᱢᱟ ᱛᱚᱵᱮ ᱰᱤᱥᱠᱨᱤᱯᱥᱚᱱ ᱪᱮᱠ ᱛᱟᱵᱚᱱ ᱯᱮ ᱟᱨ ᱯᱨᱳᱢᱳ ᱵᱷᱤᱰᱤᱭᱳ ᱧᱮᱞ ᱦᱟᱛᱟᱲ ᱛᱟᱵᱚᱱ ᱯᱮ, ᱟᱨ ᱥᱟᱶᱛᱮ ᱵᱟᱞᱮ ᱯᱚᱦᱟ ᱚᱯᱷᱤᱥᱤᱭᱟᱞ ᱭᱩᱴᱩᱵ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱥᱟᱶᱛᱮ ᱟᱵᱚᱣᱟᱜ ᱪᱮᱱᱮᱞ ᱯᱮ ᱱᱟᱣᱟ ᱠᱟᱫᱟ, ᱥᱟᱵᱥᱠᱨᱟᱭᱤᱵ ᱠᱟᱜ ᱯᱮ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟᱥᱮ ᱟᱢ ᱨᱮᱜᱮ ᱤᱧᱟᱹᱜ ᱢᱚᱱᱮ ᱢᱟ ᱛᱚᱞᱮᱱ, ᱢᱟᱥᱮ᱾ ᱥᱮ ᱟᱢ ᱨᱮᱜᱮ᱾